ᱢᱟᱨᱥᱟᱞ ᱛᱟᱨᱟᱥ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱱᱤᱛ ᱡᱟᱦᱟᱸ ᱥᱟᱛᱟᱢ ᱥᱮ ᱡᱟᱦᱟᱸ ᱵᱤᱥᱚᱭ ᱤᱫᱤ ᱠᱟᱛᱮ ᱠᱟᱛᱷᱟ ᱵᱚ ᱫᱚᱦᱚᱭᱟ, ᱚᱱᱟ ᱫᱚ ᱟᱵᱚ ᱟᱹᱫᱤᱢ ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱵᱤᱵᱷᱤᱱᱱᱚ ᱫᱟᱹᱵᱤ ᱫᱟᱣᱟ ᱟᱨ ᱚᱱᱟ ᱫᱟᱹᱵᱤ ᱫᱟᱣᱟ ᱠᱚ ᱵᱟᱝ ᱯᱮᱨᱮᱡ ᱯᱩᱨᱱᱚᱜ ᱠᱟᱱ ᱨᱮᱱᱟᱜ ᱠᱟᱨᱚᱱ ᱯᱟᱸᱡᱟ ᱞᱟᱹᱜᱤᱫ ᱵᱚ ᱨᱤᱠᱟᱹᱭᱟ᱾ ᱥᱩᱫᱷᱩ ᱥᱩᱢᱩᱝ ᱱᱚᱣᱟ ᱵᱷᱟᱨᱚᱛ ᱫᱤᱥᱚᱢ ᱨᱮ ᱟᱵᱚ ᱟᱹᱫᱤᱢ ᱟᱹᱫᱤᱵᱟᱹᱥᱤ ᱥᱟᱱᱛᱟᱲ ᱜᱮᱵᱚ ᱞᱟᱹᱲᱦᱟᱹᱭᱮᱜᱼᱟ ᱟᱵᱚᱣᱟᱜ ᱫᱟᱹᱵᱤ ᱫᱟᱣᱟ ᱞᱟᱹᱜᱤᱫ, ᱱᱚᱝᱠᱟ ᱢᱟ ᱵᱟᱝ᱾ ᱮᱴᱟᱜ ᱡᱟᱹᱛᱤ ᱠᱚᱦᱚᱸ ᱪᱮᱛᱟᱱ ᱠᱷᱚᱱ ᱟᱨᱦᱚᱸ ᱪᱮᱛᱟᱱ ᱥᱮᱫ ᱪᱟᱞᱟᱣ ᱞᱟᱹᱜᱤᱫ ᱟᱠᱚ ᱠᱚᱣᱟᱜ ᱫᱟᱹᱵᱤ ᱫᱟᱣᱟ ᱥᱟᱢᱟᱝ ᱠᱟᱛᱮ ᱞᱟᱹᱲᱦᱟᱹᱭᱮᱜᱼᱟ ᱠᱚ ᱟᱨ ᱠᱚ ᱡᱤᱛᱠᱟᱹᱨᱚᱜ ᱠᱟᱱᱟ᱾ ᱢᱮᱱᱠᱷᱟᱱ ᱟᱵᱚ ᱟᱹᱫᱤᱢ ᱟᱹᱫᱤᱵᱟᱹᱥᱤ ᱥᱟᱱᱛᱟᱲ ᱠᱚᱫᱚ ᱵᱟᱵᱚ ᱡᱤᱛᱠᱟᱹᱨᱚᱜ ᱠᱟᱱᱟ, ᱯᱟᱹᱦᱩᱲᱚᱜ ᱠᱟᱱᱟ ᱵᱚᱱ᱾ ᱱᱚᱣᱟ ᱜᱮ ᱟᱵᱚ ᱴᱷᱮᱱ ᱢᱟᱨᱟᱝ ᱠᱩᱠᱞᱤ ᱨᱟᱠᱟᱵ ᱫᱚᱨᱠᱟᱨ, ᱟᱵᱚᱣᱟᱜ ᱢᱚᱱᱮ ᱨᱮ ᱠᱩᱠᱞᱤ ᱡᱟᱜᱟᱣ ᱫᱚᱨᱠᱟᱨ ᱡᱮ ᱮᱴᱟᱜ ᱠᱚᱫᱚ ᱠᱚ ᱡᱤᱛᱠᱟᱹᱨᱚᱜ ᱠᱟᱱᱟ, ᱪᱮᱛᱟᱱ ᱥᱮᱫ ᱠᱷᱚᱱ ᱟᱨᱦᱚᱸ ᱪᱮᱛᱟᱱ ᱠᱚ ᱨᱟᱠᱟᱵ ᱪᱟᱞᱟᱜ ᱠᱟᱱᱟ, ᱢᱮᱱᱠᱷᱟᱱ ᱟᱵᱚ ᱟᱹᱫᱤᱢ ᱟᱹᱫᱤᱵᱟᱹᱥᱤ ᱥᱟᱱᱛᱟᱲ ᱫᱚ ᱪᱮᱫᱟᱜ ᱛᱟᱭᱚᱢ ᱥᱮᱱ ᱨᱮᱜᱮ ᱟᱨ ᱵᱟᱝ ᱠᱚᱱᱴᱤᱱᱤᱭᱩ ᱞᱟᱹᱲᱦᱟᱹᱭ ᱰᱟᱹᱦᱤ ᱨᱮ ᱛᱟᱦᱮᱸ ᱠᱟᱛᱮ ᱨᱮᱦᱚᱸ ᱪᱮᱫᱟᱜ ᱵᱟᱵᱚ ᱡᱤᱛᱠᱟᱹᱨᱚᱜ ᱠᱟᱱᱟ? ᱱᱚᱣᱟ ᱜᱮ ᱟᱹᱰᱤ ᱢᱟᱨᱟᱝ ᱠᱩᱠᱞᱤ ᱟᱵᱚᱣᱟᱜ ᱢᱚᱱᱮ ᱨᱮ ᱨᱟᱠᱟᱵ ᱫᱚᱨᱠᱟᱨ᱾ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱥᱮᱫᱟᱭ ᱠᱚ ᱞᱟᱹᱲᱦᱟᱹᱭ ᱞᱮᱜᱼᱟ, ᱚᱱᱠᱟ ᱞᱮᱠᱟᱛᱮ ᱚᱨᱡᱚ ᱦᱚᱸᱠᱚ ᱧᱟᱢ ᱞᱮᱜᱼᱟ᱾ ᱡᱟᱦᱟᱸ ᱞᱮᱠᱟ ᱵᱤᱨ ᱵᱟᱱᱴᱟ ᱡᱟᱦᱟᱸ ᱨᱮᱱ ᱥᱤᱫᱩ ᱠᱟᱹᱱᱦᱩ ᱪᱟᱸᱫᱽ ᱵᱷᱳᱭᱨᱳᱵ ᱞᱟᱹᱲᱦᱟᱹᱭ ᱠᱟᱛᱮ ᱥᱟᱱᱛᱟᱞᱤ ᱯᱟᱨᱜᱟᱱᱟ ᱫᱤᱥᱚᱢ ᱠᱚ ᱧᱟᱢ ᱞᱮᱜᱼᱟ᱾ ᱟᱵᱚᱨᱮᱱ ᱵᱤᱨᱥᱟ ᱢᱩᱱᱰᱟᱹ ᱞᱟᱹᱲᱦᱟᱹᱭ ᱠᱟᱛᱮ ᱪᱷᱳᱴᱱᱟᱜᱽᱯᱩᱨ ᱴᱮᱱᱮᱱᱥᱤ ᱮᱠᱴ, CNT ᱧᱟᱢ ᱞᱮᱱᱟ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱫᱚ ᱡᱟᱦᱟᱱᱟᱜ ᱟᱱᱫᱳᱞᱚᱱ ᱜᱮ ᱟᱵᱚ ᱟᱹᱫᱤᱵᱟᱹᱥᱤ ᱥᱟᱱᱛᱟᱲ ᱠᱚᱵᱚ ᱠᱚᱨᱟᱣ ᱠᱟᱜᱼᱟ, ᱟᱹᱰᱤ ᱢᱟᱱᱮ ᱵᱚᱪᱷᱚᱨ ᱯᱚᱨ ᱵᱚᱪᱷᱚᱨ ᱪᱟᱞᱟᱣ ᱠᱟᱱᱟ, ᱵᱚᱪᱷᱚᱨ ᱯᱚᱨ ᱵᱚᱪᱷᱚᱨ ᱵᱚᱱ ᱟᱱᱫᱳᱞᱚᱱ ᱟᱠᱟᱜᱼᱟ᱾ 10 ᱵᱚᱪᱷᱚᱨ, 20 ᱵᱚᱪᱷᱚᱨ, 100 ᱵᱚᱪᱷᱚᱨ ᱵᱚᱱ ᱟᱱᱫᱳᱞᱚᱱ ᱤᱫᱤ ᱟᱠᱟᱜᱼᱟ᱾ ᱢᱤᱫ ᱯᱩᱨᱩᱥ ᱠᱷᱚᱱ ᱵᱟᱨ ᱯᱩᱨᱩᱥ ᱢᱤᱫᱴᱟᱝ ᱫᱟᱹᱵᱤ ᱫᱟᱣᱟ ᱟᱛᱮᱫ ᱜᱮ ᱵᱚᱱ ᱟᱱᱫᱳᱞᱚᱱ ᱟᱠᱟᱜᱼᱟ, ᱢᱮᱱᱠᱷᱟᱱ ᱵᱟᱝ ᱯᱮᱨᱮᱡ ᱯᱩᱨᱩᱱ ᱟᱠᱟᱱᱟ᱾ ᱢᱟᱱᱮ ᱢᱳᱴ ᱠᱟᱛᱷᱟ ᱱᱚᱣᱟ ᱞᱟᱹᱭ ᱜᱟᱱᱚᱜᱼᱟ ᱡᱮ ᱟᱵᱚ ᱵᱚᱱ ᱟᱱᱫᱳᱞᱚᱱᱮᱜᱼᱟ, ᱟᱵᱚᱣᱟᱜ ᱥᱚᱢᱟᱡᱽ ᱨᱮᱱᱟᱜ ᱡᱟᱦᱟᱸ ᱫᱟᱹᱵᱤ ᱠᱚ, ᱱᱚᱣᱟ ᱵᱟᱝ ᱯᱮᱨᱮᱡ ᱯᱩᱨᱩᱱᱚᱜ ᱠᱟᱱᱟ᱾ ᱪᱮᱫᱟᱜ? ᱟᱵᱚᱣᱟᱜ ᱥᱚᱢᱟᱡᱽ ᱨᱮ ᱡᱮ ᱥᱚᱢᱟᱡᱽ ᱥᱚᱝᱜᱚᱴᱷᱚᱱ ᱠᱚ ᱠᱚᱢ ᱜᱮᱭᱟ, ᱱᱚᱝᱠᱟ ᱢᱟ ᱵᱟᱝᱟ᱾ ᱟᱹᱛᱷᱟᱹᱢ ᱥᱚᱢᱟᱡᱽ ᱥᱚᱝᱜᱚᱴᱷᱚᱱ ᱜᱮ ᱢᱮᱱᱟᱜ ᱵᱚᱱᱟ, ᱟᱹᱛᱷᱟᱹᱢ ᱥᱚᱢᱟᱡᱽ ᱥᱚᱝᱜᱚᱴᱷᱚᱱ ᱜᱮᱵᱚᱱ ᱟᱱᱫᱳᱞᱚᱱᱮᱜᱼᱟ ᱟᱵᱚᱣᱟᱜ ᱵᱤᱵᱷᱤᱱᱱᱚ ᱫᱟᱹᱵᱤ ᱫᱟᱣᱟ ᱤᱫᱤ ᱠᱟᱛᱮ᱾ ᱢᱮᱱᱠᱷᱟᱱ ᱡᱤᱛᱠᱟᱹᱨᱚᱜ ᱠᱟᱱᱟ ᱩᱠᱩᱨ? ᱟᱵᱚ ᱵᱚᱱ ᱡᱤᱛᱠᱟᱹᱨ ᱟᱹᱜᱩ ᱫᱟᱲᱮᱭᱟᱜ ᱠᱟᱱᱟ ᱩᱠᱩᱨ? ᱪᱮᱫᱟᱜ ᱵᱟᱵᱚ ᱡᱤᱛᱠᱟᱹᱨ ᱟᱹᱜᱩ ᱫᱟᱲᱮᱭᱟᱜ ᱠᱟᱱᱟ? ᱮᱴᱟᱜ ᱡᱟᱹᱛᱤ ᱠᱚ ᱡᱟᱦᱟᱸ ᱞᱮᱠᱟ ᱠᱚ ᱡᱤᱛᱠᱟᱹᱨ ᱟᱹᱜᱩ ᱫᱟᱲᱮᱭᱟᱜ ᱠᱟᱱᱟ ᱟᱠᱚᱣᱟᱜ ᱦᱚᱠ ᱦᱤᱛ, ᱟᱠᱚᱣᱟᱜ ᱚᱫᱷᱤᱠᱟᱨ, ᱢᱮᱱᱠᱷᱟᱱ ᱟᱵᱚ ᱟᱹᱫᱤᱢ ᱟᱹᱫᱤᱵᱟᱹᱥᱤ ᱥᱟᱱᱛᱟᱲ ᱪᱮᱫᱟᱜ ᱵᱟᱵᱚ ᱡᱤᱛᱠᱟᱹᱨ ᱟᱹᱜᱩ ᱫᱟᱲᱮᱭᱟᱜ ᱠᱟᱱᱟ? ᱱᱚᱣᱟ ᱜᱮ ᱟᱹᱰᱤ ᱢᱟᱨᱟᱝ ᱠᱩᱠᱞᱤ ᱠᱟᱱᱟ᱾ ᱟᱨ ᱟᱵᱚ ᱱᱚᱣᱟ ᱠᱩᱠᱞᱤ ᱨᱮᱱᱟᱜ ᱛᱮᱞᱟ ᱧᱟᱢ ᱞᱮᱠᱟᱛᱮ, ᱢᱟᱱᱮ ᱧᱟᱢ ᱞᱟᱹᱜᱤᱫ ᱛᱮᱠᱷᱟᱱ ᱫᱚ ᱟᱵᱚ ᱵᱤᱥᱛᱟᱨ ᱧᱚᱜ ᱩᱭᱦᱟᱹᱨ ᱦᱩᱭᱩᱜ ᱛᱟᱵᱚᱱᱟ᱾ ᱟᱵᱚ ᱱᱚᱣᱟ ᱵᱷᱟᱨᱚᱛ ᱫᱤᱥᱚᱢ ᱡᱚᱠᱷᱚᱱ ᱵᱷᱟᱨᱚᱛ ᱫᱤᱥᱚᱢ ᱥᱟᱫᱷᱤᱱ ᱮᱱᱟ, ᱱᱚᱣᱟ ᱫᱤᱥᱚᱢ ᱫᱚ ᱱᱚᱣᱟ ᱨᱟᱡᱽᱱᱳᱭᱛᱤᱠ ᱫᱤᱥᱚᱢ ᱠᱟᱱᱟ ᱟᱨ ᱵᱟᱝ ᱜᱚᱱᱚᱛᱚᱱᱛᱨᱚ ᱫᱤᱥᱚᱢ ᱠᱟᱱᱟ᱾ ᱵᱷᱳᱴᱟᱵᱷᱩᱴᱤ ᱛᱟᱞᱟᱛᱮ ᱨᱟᱡᱽᱱᱤᱛᱤ ᱨᱮᱱ ᱱᱮᱛᱟ ᱠᱚᱜᱮ ᱱᱚᱣᱟ ᱵᱷᱟᱨᱚᱛ ᱫᱤᱥᱚᱢ ᱠᱚ ᱪᱟᱞᱟᱣᱟ ᱟᱨ ᱩᱱᱠᱩᱣᱟᱜ ᱛᱤ ᱨᱮᱜᱮ ᱥᱟᱱᱟᱢᱟᱜ ᱢᱮᱱᱟᱜᱼᱟ᱾ ᱢᱮᱱᱠᱷᱟᱱ ᱟᱵᱚᱣᱟᱜ ᱩᱭᱦᱟᱹᱨ ᱱᱤᱛ ᱦᱚᱸ ᱟᱹᱰᱤ ᱦᱚᱲᱟᱜ ᱜᱮ ᱩᱭᱦᱟᱹᱨ ᱱᱚᱝᱠᱟᱱᱟᱜ ᱢᱮᱱᱟᱜᱼᱟ, ᱟᱵᱚᱣᱟᱜ ᱥᱚᱢᱟᱡᱽ ᱟᱱᱫᱳᱞᱚᱱ ᱛᱮᱜᱮ ᱥᱟᱱᱟᱢᱟᱜ ᱵᱚ ᱡᱤᱛᱠᱟᱹᱨᱟ᱾ ᱢᱮᱱᱠᱷᱟᱱ ᱤᱧᱤᱧ ᱩᱭᱦᱟᱹᱨᱟ, ᱟᱨᱦᱚᱸ ᱢᱤᱫ ᱫᱷᱟᱣ ᱩᱭᱦᱟᱹᱨ ᱛᱟᱵᱚᱱ ᱯᱮ ᱡᱮ ᱥᱚᱢᱟᱡᱽ ᱟᱱᱫᱳᱞᱚᱱ ᱵᱟᱝ ᱫᱚᱨᱠᱟᱨᱟ ᱱᱚᱝᱠᱟᱱᱟᱜ ᱠᱟᱛᱷᱟ ᱫᱚ ᱵᱟᱝ᱾ ᱥᱚᱢᱟᱡᱽ ᱟᱱᱫᱳᱞᱚᱱ ᱛᱟᱦᱮᱸ ᱠᱟᱛᱮ ᱦᱚᱸ ᱟᱵᱚᱣᱟᱜ ᱨᱟᱡᱽᱱᱳᱭᱛᱤᱠ ᱟᱱᱫᱳᱞᱚᱱ ᱨᱮ ᱛᱮᱭᱟᱨ ᱨᱟᱠᱟᱵ ᱦᱩᱭᱩᱜ ᱛᱟᱵᱚᱱᱟ, ᱛᱚᱵᱮ ᱜᱮ ᱟᱵᱚᱣᱟᱜ ᱟᱱᱫᱳᱞᱚᱱ ᱥᱟᱠᱥᱮᱥᱚᱜᱼᱟ᱾ ᱱᱚᱣᱟ ᱫᱚ ᱤᱧᱟᱹᱜ ᱵᱤᱪᱟᱹᱨ ᱠᱟᱱᱟ᱾ ᱦᱚᱭᱛᱳ ᱱᱚᱣᱟ ᱤᱧᱟᱹᱜ ᱵᱤᱪᱟᱹᱨ ᱥᱟᱞᱟᱜ ᱟᱯᱮ ᱠᱚᱣᱟᱜ ᱵᱤᱪᱟᱹᱨ ᱵᱟᱝ ᱦᱚᱸ ᱢᱤᱞᱟᱹᱣ ᱫᱟᱲᱮᱭᱟᱜᱼᱟ, ᱡᱮ ᱢᱤᱞᱟᱹᱣ ᱜᱮ ᱦᱩᱭᱩᱜᱼᱟ ᱱᱚᱝᱠᱟᱱᱟᱜ ᱵᱟᱫᱽᱫᱷᱚᱠᱚᱛᱟ ᱵᱟᱹᱱᱩᱜ ᱟᱱᱟ᱾ ᱢᱮᱱᱠᱷᱟᱱ ᱟᱵᱚ ᱵᱤᱪᱟᱹᱨ ᱛᱟᱵᱚ ᱯᱮ᱾ ᱟᱵᱚ ᱵᱚᱱ ᱧᱮᱞ ᱟᱠᱟᱫᱼᱟ, ᱟᱵᱚ ᱵᱚᱱ ᱧᱮᱞ ᱟᱹᱜᱩᱭᱮᱫᱼᱟ, ᱪᱮᱫᱟᱜ ᱮᱴᱟᱜ ᱡᱟᱹᱛᱤ ᱠᱚᱫᱚ ᱠᱚ ᱟᱱᱫᱳᱞᱚᱱᱮᱜᱼᱟ, ᱩᱱᱠᱩ ᱫᱚᱠᱚ ᱡᱤᱛᱠᱟᱹᱨᱚᱜ ᱠᱟᱱᱟ, ᱟᱠᱚᱣᱟᱜ ᱫᱟᱹᱵᱤ ᱫᱟᱣᱟ ᱠᱚ ᱧᱟᱢᱮᱜᱼᱟ, ᱟᱠᱚᱣᱟᱜ ᱡᱟᱦᱟᱸ ᱫᱟᱹᱵᱤ ᱠᱟᱱᱟ ᱚᱱᱟ ᱠᱚ ᱡᱤᱛᱠᱟᱹᱨ ᱟᱹᱜᱩᱭᱮᱫᱼᱟ᱾ ᱢᱮᱱᱠᱷᱟᱱ ᱟᱵᱚ ᱫᱚ ᱪᱮᱫᱟᱜ ᱵᱟᱵᱚ ᱫᱟᱲᱮᱭᱟᱜ ᱠᱟᱱᱟ? ᱟᱵᱚᱣᱟᱜ ᱪᱮᱫ ᱠᱟᱹᱢᱛᱤ ᱠᱟᱱᱟ? ᱚᱱᱟ ᱥᱟᱱᱟᱢ ᱠᱚᱢᱛᱤ ᱵᱷᱤᱛᱤᱨ ᱨᱮ ᱤᱧ ᱡᱟᱦᱟᱸ ᱠᱚᱢᱛᱤ, ᱢᱟᱨᱟᱝ ᱠᱚᱢᱛᱤ ᱠᱟᱱᱟ ᱞᱟᱹᱭ ᱜᱟᱱᱚᱜᱼᱟ, ᱱᱚᱣᱟ ᱫᱚ ᱨᱟᱡᱽᱱᱳᱭᱛᱤᱠ ᱮᱣᱟᱨᱱᱮᱥ᱾ ᱟᱵᱚ ᱛᱟᱞᱟᱨᱮ ᱨᱟᱡᱽᱱᱳᱭᱛᱤᱠ ᱡᱟᱜᱚᱨᱚᱱ ᱵᱟᱹᱱᱩᱜᱼᱟ, ᱟᱵᱚ ᱛᱟᱞᱟᱨᱮ ᱨᱟᱡᱽᱱᱳᱭᱛᱤᱠ ᱪᱤᱱᱛᱟᱹ ᱵᱷᱟᱵᱽᱱᱟ ᱵᱟᱹᱱᱩᱜᱼᱟ, ᱨᱟᱡᱽᱱᱤᱛᱤ ᱨᱮᱱᱟᱜ ᱠᱷᱚᱢᱚᱛᱟ ᱦᱚᱸ ᱟᱵᱚ ᱴᱷᱮᱱ ᱵᱟᱵᱚ ᱵᱟᱰᱟᱭᱟ᱾ ᱨᱟᱡᱽᱱᱤᱛᱤ ᱫᱚ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱢᱟᱱᱣᱟ ᱠᱚᱫᱚ ᱵᱟᱹᱲᱤᱡ ᱢᱮᱫ ᱛᱮᱜᱮ ᱵᱚ ᱧᱮᱞᱟ ᱡᱮ ᱨᱟᱡᱽᱱᱤᱛᱤ ᱫᱚ ᱵᱟᱹᱲᱤᱡ ᱜᱮᱭᱟ, ᱢᱮᱱᱠᱷᱟᱱ ᱵᱟᱝ᱾ ᱛᱮᱦᱮᱧ ᱡᱟᱦᱟᱸ ᱱᱤᱛᱤ ᱛᱮ ᱱᱚᱣᱟ ᱵᱷᱟᱨᱚᱛ ᱫᱤᱥᱚᱢ, ᱫᱷᱟᱹᱨᱛᱤ ᱫᱤᱥᱚᱢ ᱪᱟᱞᱟᱜ ᱠᱟᱱ ᱞᱟᱹᱭ ᱜᱟᱱᱚᱜᱼᱟ, ᱱᱚᱣᱟ ᱱᱤᱛᱤ ᱟᱵᱚ ᱱᱤᱛ ᱟᱯᱱᱟᱨ ᱛᱮᱜᱮ ᱦᱩᱭᱩᱜ ᱛᱟᱵᱚᱱᱟ᱾ ᱛᱚᱵᱮ ᱜᱮ ᱟᱵᱚᱣᱟᱜ ᱥᱚᱢᱟᱡᱽ ᱨᱮᱱᱟᱜ ᱡᱟᱦᱟᱸ ᱫᱟᱹᱵᱤ ᱫᱟᱣᱟ ᱠᱚ, ᱱᱚᱣᱟ ᱯᱮᱨᱮᱡ ᱯᱩᱨᱩᱱᱚᱜᱼᱟ᱾ ᱪᱮᱫᱟᱜ ᱱᱚᱝᱠᱟᱱᱟᱜ ᱠᱟᱛᱷᱟᱧ ᱢᱮᱱᱮᱜᱼᱟ? ᱛᱮᱦᱮᱧ ᱟᱵᱚ ᱡᱟᱦᱟᱸ ᱥᱟᱢᱟᱡᱤᱠ ᱥᱚᱝᱜᱚᱴᱷᱚᱱ ᱡᱟᱦᱟᱸ ᱠᱚ ᱟᱱᱫᱳᱞᱚᱱᱮᱜᱼᱟ, ᱟᱹᱛᱷᱟᱹᱢ ᱥᱚᱢᱟᱡᱽ ᱥᱚᱝᱜᱚᱴᱷᱚᱱ ᱢᱮᱱᱟᱜᱼᱟ, ᱟᱨ ᱟᱵᱚ ᱵᱚ ᱟᱱᱫᱳᱞᱚᱱᱮᱜᱼᱟ, ᱠᱚᱱᱴᱤᱱᱤᱭᱩ ᱵᱚᱱ ᱟᱱᱫᱳᱞᱚᱱᱮᱜᱼᱟ, ᱯᱨᱚᱛᱮᱠ ᱫᱤᱱ ᱱᱚᱰᱮ ᱢᱤᱴᱤᱝ, ᱢᱤᱪᱷᱤᱞ, ᱫᱷᱚᱨᱱᱟ, ᱵᱚᱱᱫ, ᱦᱟᱸᱰᱮ ᱰᱮᱯᱩᱴᱮᱥᱚᱱ, ᱱᱚᱰᱮ ᱰᱮᱯᱩᱴᱮᱥᱚᱱ, ᱯᱨᱚᱛᱮᱠ ᱫᱤᱱ᱾ ᱢᱟᱱᱮ ᱟᱵᱚᱨᱮᱱ ᱡᱟᱦᱟᱸᱭ ᱡᱩᱣᱟᱹᱱ ᱠᱚ, ᱡᱟᱦᱟᱸᱭ ᱥᱚᱝᱜᱚᱴᱷᱚᱱ ᱨᱮ ᱢᱮᱱᱟᱜ ᱠᱚᱣᱟ, ᱱᱩᱠᱩ ᱟᱠᱚᱣᱟᱜ ᱥᱟᱱᱟᱢᱟᱜ ᱰᱷᱤᱞᱟᱹᱣ ᱜᱤᱰᱤ ᱠᱟᱛᱮ, ᱡᱟᱦᱟᱸᱭ ᱠᱚ ᱚᱱᱟᱨᱮ ᱱᱮᱛᱨᱤᱛᱛᱚ ᱠᱚᱠᱚ ᱮᱢᱮᱜᱼᱟ, ᱧᱮᱞ ᱟᱠᱟᱱᱟ, ᱥᱟᱱᱟᱢᱟᱜ ᱰᱷᱤᱞᱟᱹᱣ ᱜᱤᱰᱤ ᱠᱟᱛᱮ ᱟᱠᱚᱣᱟᱜ ᱚᱲᱟᱜ ᱥᱚᱝᱥᱟᱨ, ᱪᱟᱥᱵᱟᱥ, ᱡᱚᱢ ᱧᱩ, ᱚᱞᱚᱜ ᱯᱟᱲᱦᱟᱜ, ᱥᱟᱱᱟᱢᱟᱜ ᱰᱷᱤᱞᱟᱹᱣ ᱜᱤᱰᱤ ᱠᱟᱛᱮ ᱟᱠᱚ ᱚᱱᱟ ᱦᱟᱸᱰᱮ ᱰᱮᱯᱩᱴᱮᱥᱚᱱ, ᱱᱚᱰᱮ ᱰᱮᱯᱩᱴᱮᱥᱚᱱ, ᱦᱟᱱᱟ ᱚᱯᱷᱤᱥ, ᱱᱚᱣᱟ ᱚᱯᱷᱤᱥ ᱪᱟᱞᱟᱣ ᱛᱮᱜᱮ ᱠᱚ ᱦᱤᱨᱟᱹᱢ ᱜᱟᱨᱮᱢ ᱪᱟᱵᱟᱜ ᱠᱟᱱᱟ᱾ ᱦᱟᱸᱰᱮ ᱫᱷᱚᱨᱱᱟ, ᱱᱚᱰᱮ ᱫᱷᱚᱨᱱᱟ, ᱦᱟᱸᱰᱮ ᱵᱚᱱᱫ, ᱱᱚᱰᱮ ᱵᱚᱱᱫ, ᱱᱚᱝᱠᱟ ᱛᱮᱜᱮ ᱯᱟᱨᱚᱢ ᱪᱟᱵᱟᱜ ᱠᱟᱱ ᱛᱟᱵᱚᱱᱟ᱾ ᱢᱮᱱᱠᱷᱟᱱ ᱟᱵᱚ ᱚᱱᱟ ᱞᱮᱠᱟᱛᱮ ᱟᱵᱚ ᱛᱤᱱᱟᱹᱜ ᱵᱚᱱ ᱞᱟᱹᱲᱦᱟᱹᱭᱮᱜᱼᱟ, ᱞᱟᱹᱭ ᱜᱟᱱᱚᱜᱼᱟ ᱢᱤᱫ ᱠᱟᱛᱷᱟ ᱛᱮ, ᱚᱱᱟ ᱞᱟᱹᱲᱦᱟᱹᱭ ᱞᱮᱠᱟᱛᱮ ᱚᱨᱡᱚ ᱵᱟᱭ ᱧᱟᱢᱚᱜ ᱠᱟᱱᱟ᱾ ᱟᱨ ᱪᱮᱫᱟᱜ ᱵᱟᱭ ᱧᱟᱢᱚᱜ ᱠᱟᱱᱟ? ᱱᱚᱣᱟ ᱟᱵᱚ ᱵᱟᱨ ᱵᱟᱨ ᱠᱩᱞᱤ ᱦᱩᱭᱩᱜ ᱛᱟᱵᱚᱱᱟ ᱟᱵᱚᱣᱟᱜ ᱢᱚᱱᱮ ᱠᱷᱚᱱ᱾ ᱟᱭᱢᱟ ᱜᱚᱴᱟᱝ ᱠᱟᱨᱚᱱ ᱵᱷᱤᱛᱤᱨ ᱨᱮ ᱤᱧ ᱡᱟᱦᱟᱸ ᱠᱟᱨᱚᱱᱤᱧ ᱢᱚᱱᱮᱭᱟ, ᱢᱤᱫᱴᱟᱝ ᱠᱟᱨᱚᱱ, ᱢᱟᱨᱟᱝ ᱠᱟᱨᱚᱱ ᱱᱚᱣᱟ ᱫᱚ, ᱚᱱᱟ ᱫᱚ ᱦᱩᱭᱩᱜ ᱠᱟᱱᱟ ᱨᱟᱡᱽᱱᱳᱭᱛᱤᱠ ᱥᱚᱪᱮᱛᱚᱱᱚᱛᱟ ᱵᱟᱹᱱᱩᱜᱼᱟ ᱟᱵᱚ ᱵᱷᱤᱛᱤᱨ ᱨᱮ᱾ ᱟᱵᱚᱣᱟᱜ ᱥᱚᱢᱟᱡᱽ ᱨᱮᱱᱟᱜ ᱡᱟᱦᱟᱸ ᱫᱟᱹᱵᱤ ᱠᱚ, ᱥᱚᱢᱟᱡᱽ ᱡᱟᱦᱟᱸᱭ ᱫᱟᱹᱵᱤᱭᱮᱜᱼᱟ, ᱥᱚᱢᱟᱡᱽ ᱟᱱᱫᱳᱞᱚᱱ, ᱥᱚᱢᱟᱡᱽ ᱥᱚᱝᱜᱚᱴᱷᱚᱱ, ᱤᱧᱤᱧ ᱞᱟᱹᱭᱮᱜᱼᱟ ᱡᱮ ᱨᱟᱡᱽᱱᱳᱭᱛᱤᱠ ᱜᱮ ᱢᱟᱨᱟᱝᱟ ᱥᱮ ᱨᱟᱡᱽᱱᱤᱛᱤᱠ ᱛᱚ ᱢᱟᱨᱟᱝ ᱜᱮᱭᱟ, ᱢᱮᱱᱠᱷᱟᱱ ᱨᱟᱡᱽᱱᱤᱛᱤᱠ ᱛᱮᱜᱮ ᱡᱷᱚᱛᱚ ᱧᱟᱢᱚᱜᱼᱟ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱢᱮᱱᱠᱷᱟᱱ ᱥᱚᱢᱟᱡᱽ ᱥᱚᱝᱜᱚᱴᱷᱚᱱ ᱠᱚ ᱡᱟᱦᱟᱸ ᱟᱱᱫᱳᱞᱚᱱ ᱠᱚ ᱵᱮᱱᱟᱣ ᱨᱟᱠᱟᱵ ᱟᱹᱜᱩᱭᱮᱜᱼᱟ, ᱥᱚᱢᱟᱡᱽ ᱥᱚᱝᱜᱚᱴᱷᱚᱱ ᱠᱚ ᱡᱟᱦᱟᱸ ᱟᱱᱫᱳᱞᱚᱱ ᱥᱮ ᱡᱟᱦᱟᱸ ᱫᱟᱹᱵᱤ ᱥᱟᱠᱟᱢ ᱥᱮ ᱡᱟᱦᱟᱸ ᱫᱟᱹᱵᱤ ᱠᱚ ᱨᱟᱠᱟᱵ ᱟᱹᱜᱩᱭᱮᱜᱼᱟ, ᱱᱚᱣᱟ ᱨᱟᱡᱽᱱᱳᱭᱛᱤᱠ ᱯᱞᱟᱴᱯᱷᱚᱨᱢ ᱨᱮ ᱵᱟᱭ ᱛᱟᱠᱮᱨᱚᱜ ᱠᱟᱱᱟ, ᱵᱟᱭ ᱜᱩᱨᱞᱟᱹᱜ ᱠᱟᱱᱟ ᱚᱱᱟ ᱫᱟᱹᱵᱤ᱾ ᱟᱨ ᱚᱱᱟ ᱠᱟᱨᱚᱱ ᱛᱮᱜᱮ ᱵᱟᱵᱚ ᱡᱤᱛᱠᱟᱹᱨ ᱫᱟᱲᱮᱭᱟᱜ ᱠᱟᱱᱟ, ᱱᱚᱣᱟ ᱤᱧᱟᱹᱜ ᱵᱤᱪᱟᱹᱨ ᱠᱟᱱᱟ᱾ ᱟᱵᱚᱣᱟᱜ ᱡᱟᱦᱟᱸ ᱥᱟᱢᱟᱡᱤᱠ ᱫᱟᱹᱵᱤ ᱠᱟᱱᱟ, ᱱᱚᱣᱟ ᱨᱟᱡᱽᱱᱳᱭᱛᱤᱠ ᱨᱮ ᱡᱚᱛᱚ ᱠᱷᱚᱱ ᱟᱵᱚ, ᱠᱟᱨᱚᱱ ᱱᱚᱣᱟ ᱫᱤᱥᱚᱢ ᱫᱚ ᱯᱩᱨᱟᱹ ᱨᱟᱡᱽᱱᱤᱛᱤ ᱛᱮ ᱪᱟᱞᱟᱜ ᱠᱟᱱᱟ᱾ ᱱᱚᱰᱮ ᱫᱚ ᱯᱚᱠᱠᱷᱚ ᱵᱤᱯᱚᱠᱠᱷᱚ ᱠᱚ ᱛᱟᱦᱮᱱᱟ, ᱡᱟᱦᱟᱸᱭ ᱥᱚᱨᱠᱟᱨᱮ ᱛᱟᱦᱮᱱᱟ ᱟᱨ ᱢᱤᱫ ᱵᱤᱨᱳᱫᱷᱮ ᱛᱟᱦᱮᱱᱟ, ᱵᱤᱨᱳᱫᱷᱤ ᱛᱟᱦᱮᱱᱟ, ᱵᱤᱨᱳᱫᱷᱤ ᱫᱚᱞᱮ ᱛᱟᱦᱮᱱᱟ᱾ ᱢᱮᱱᱠᱷᱟᱱ ᱟᱵᱚᱨᱮᱱ ᱥᱚᱨᱠᱟᱨ ᱦᱚᱸ ᱡᱟᱦᱟᱸ ᱞᱮᱠᱟ ᱟᱵᱚ ᱞᱟᱹᱜᱤᱫ ᱛᱮ ᱟᱵᱚᱣᱟᱜ ᱫᱟᱹᱵᱤ ᱥᱟᱠᱟᱢ ᱟᱨ ᱵᱟᱝ ᱟᱵᱚᱣᱟᱜ ᱫᱟᱹᱵᱤ ᱞᱟᱹᱜᱤᱫ ᱛᱮ ᱡᱟᱦᱟᱱᱟᱜ ᱪᱮᱫ ᱦᱚᱸ ᱵᱟᱠᱚ ᱠᱟᱹᱢᱤᱭᱟᱵᱚᱱ ᱠᱟᱱᱟ, ᱚᱱᱠᱟᱜᱮ ᱵᱤᱨᱳᱫᱷᱤ ᱦᱚᱸ ᱱᱚᱣᱟ ᱤᱫᱤ ᱠᱟᱛᱮ ᱯᱨᱮᱥᱟᱨ ᱵᱟᱭ ᱠᱨᱤᱭᱮᱴ ᱮᱜᱼᱟ᱾ ᱟᱨ ᱱᱚᱣᱟ ᱜᱮ ᱟᱵᱚᱣᱟᱜ ᱟᱱᱫᱳᱞᱚᱱ ᱨᱮᱱᱟᱜ ᱱᱮᱜᱮᱴᱤᱵᱷᱤᱴᱤ ᱠᱟᱱᱟ᱾ ᱟᱵᱚ ᱥᱚᱢᱟᱡᱽ ᱞᱮᱠᱟᱛᱮ ᱵᱚ ᱡᱟᱦᱟᱸ ᱵᱚᱱ ᱟᱱᱫᱳᱞᱚᱱᱮᱜᱼᱟ, ᱚᱱᱟ ᱫᱚ 100% ᱪᱟᱞᱟᱜ ᱠᱟᱱᱟ, ᱴᱷᱤᱠ ᱜᱮᱭᱟ, ᱢᱮᱱᱠᱷᱟᱱ ᱨᱟᱡᱽᱱᱳᱭᱛᱤᱠ ᱤᱫᱤ ᱠᱟᱛᱮ ᱱᱚᱣᱟ ᱥᱟᱢᱟᱡᱤᱠ ᱡᱟᱦᱟᱸ ᱫᱟᱹᱵᱤ ᱫᱟᱣᱟ ᱠᱚ, ᱱᱚᱣᱟ ᱨᱟᱡᱽᱱᱳᱭᱛᱤᱠ ᱫᱟᱹᱵᱤ ᱫᱟᱣᱟ ᱨᱮ ᱵᱟᱭ ᱠᱚᱱᱵᱷᱟᱨᱴᱚᱜ ᱠᱟᱱ ᱠᱟᱨᱚᱱ ᱛᱮ ᱛᱮᱦᱮᱧ ᱟᱵᱚᱣᱟᱜ ᱫᱟᱹᱵᱤ ᱫᱟᱣᱟ ᱠᱚ ᱵᱟᱝ ᱡᱤᱛᱠᱟᱹᱨᱚᱜ ᱠᱟᱱᱟ᱾ ᱱᱚᱣᱟ ᱫᱚ ᱤᱧᱟᱹᱜ ᱵᱤᱪᱟᱹᱨ ᱠᱟᱱᱟ᱾ ᱱᱚᱣᱟ ᱵᱤᱪᱟᱹᱨ ᱨᱮ ᱟᱯᱮ ᱯᱮ ᱥᱚᱦᱚᱢᱚᱛᱤᱜᱼᱟ ᱥᱮ ᱵᱟᱝ, ᱱᱚᱣᱟ ᱫᱚ ᱟᱹᱰᱤ ᱥᱟᱺᱜᱤᱧ ᱨᱮᱱᱟᱜ ᱵᱤᱥᱚᱭ ᱠᱟᱱᱟ, ᱢᱮᱱᱠᱷᱟᱱ ᱮᱱᱦᱚᱸ ᱱᱚᱣᱟ ᱤᱧᱟᱹᱜ ᱠᱟᱛᱷᱟ ᱠᱟᱹᱴᱤᱡ ᱵᱤᱪᱟᱹᱨ ᱞᱟᱹᱜᱤᱫ ᱨᱤᱠᱟᱹᱭ ᱯᱮ᱾ ᱠᱟᱨᱚᱱ ᱛᱮᱦᱮᱧ ᱡᱟᱦᱟᱸ ᱟᱵᱚᱣᱟᱜ ᱳᱭᱮᱥᱴ ᱵᱮᱝᱜᱚᱞ ᱨᱮ ᱞᱟᱹᱭ ᱜᱟᱱᱚᱜᱼᱟ, ᱡᱟᱦᱟᱸ ᱫᱟᱹᱵᱤ ᱫᱟᱣᱟ ᱠᱚ ᱢᱮᱱᱟᱜᱼᱟ, ᱛᱮᱦᱮᱧ ᱟᱵᱚ ᱵᱟᱲᱟᱭᱟ ᱳᱭᱮᱥᱴ ᱵᱮᱝᱜᱚᱞ ᱨᱮ ᱡᱟᱦᱟᱸᱭ ᱥᱚᱨᱠᱟᱨ ᱢᱮᱱᱟᱜᱼᱟ, ᱱᱩᱭ ᱴᱤᱮᱢᱥᱤ ᱥᱚᱨᱠᱟᱨ ᱢᱮᱱᱟᱭᱟ᱾ ᱚᱱᱟ ᱢᱟᱲᱟᱝ ᱨᱮ ᱤᱧᱤᱧ ᱞᱟᱹᱭ ᱞᱮᱜᱮ, ᱛᱮᱦᱮᱧ ᱡᱟᱦᱟᱸ ᱞᱮᱠᱟ ᱜᱮ ᱵᱷᱟᱨᱚᱛ ᱥᱟᱫᱷᱤᱱ ᱛᱟᱭᱚᱢ ᱡᱟᱦᱟᱸ ᱞᱮᱠᱟ ᱫᱟᱹᱵᱤ ᱫᱟᱣᱟ, ᱢᱟᱱᱮ ᱡᱟᱦᱟᱱᱟᱜ ᱫᱟᱹᱵᱤ ᱫᱟᱣᱟ ᱜᱮ ᱟᱹᱰᱤ ᱞᱮᱱᱫᱤ, ᱟᱹᱰᱤ ᱢᱟᱱᱮ ᱵᱚᱪᱷᱚᱨᱮᱨ ᱯᱚᱨ ᱵᱚᱪᱷᱚᱨ ᱯᱟᱨᱚᱢ ᱠᱟᱛᱮ ᱱᱚᱝᱠᱟᱱᱟᱜ ᱚᱨᱡᱚ ᱵᱚ ᱧᱟᱢᱮᱜᱼᱟ᱾ ᱛᱮᱦᱮᱧ ᱥᱠᱩᱞ ᱨᱮᱱᱟᱜ ᱰᱤᱢᱟᱱᱰ ᱫᱚ ᱛᱮᱦᱮᱧ ᱮᱠᱞᱟ ᱫᱚ ᱵᱟᱝ ᱠᱟᱱᱟ, ᱦᱟᱱᱮ ᱥᱮᱫᱟᱭ ᱡᱩᱜᱽ ᱨᱮᱱᱟᱜ ᱰᱤᱢᱟᱱᱰ ᱠᱟᱱᱟ᱾ ᱛᱮᱦᱮᱧ ᱱᱩᱭ ᱥᱚᱨᱠᱟᱨ ᱦᱮᱡ ᱢᱟᱲᱟᱝ ᱠᱷᱚᱱ ᱥᱠᱩᱞ ᱨᱮᱱᱟᱜ ᱰᱤᱢᱟᱱᱰ ᱢᱮᱱᱟᱜᱼᱟ, ᱢᱮᱱᱠᱷᱟᱱ ᱛᱤᱱᱟᱹᱜ ᱜᱚᱴᱟᱝ ᱞᱮᱠᱷᱟ ᱥᱩᱢᱩᱝ ᱥᱠᱩᱞ ᱦᱩᱭ ᱟᱠᱟᱱᱟ? ᱥᱟᱱᱛᱟᱞᱤ ᱵᱳᱨᱰ ᱨᱮᱱᱟᱜ ᱰᱤᱢᱟᱱᱰ ᱢᱮᱱᱟᱜᱼᱟ, ᱩᱠᱩᱨ ᱥᱟᱱᱛᱟᱞᱤ ᱵᱳᱨᱰ ᱨᱮᱱᱟᱜ ᱰᱤᱢᱟᱱᱰ ᱡᱟᱦᱟᱸ ᱫᱟᱹᱵᱤ ᱠᱟᱱᱟ, ᱚᱱᱟ ᱰᱤᱢᱟᱱᱰ ᱨᱮᱜᱮ ᱛᱟᱦᱮᱸᱭᱮᱱᱟ, ᱫᱟᱹᱵᱤ ᱫᱟᱹᱵᱤ ᱨᱮᱜᱮ ᱛᱟᱦᱮᱸᱭᱮᱱᱟ᱾ ᱢᱮᱱᱠᱷᱟᱱ ᱱᱩᱭ ᱥᱚᱨᱠᱟᱨᱮ ᱪᱟᱞᱟᱜᱼᱟ, ᱟᱨᱦᱚᱸ ᱮᱴᱟᱜ ᱥᱚᱨᱠᱟᱨᱮ ᱦᱤᱡᱩᱜᱼᱟ, ᱟᱹᱫᱤᱵᱟᱹᱥᱤ ᱫᱚ ᱦᱚᱨ ᱨᱮᱜᱮ ᱠᱚ ᱛᱟᱦᱮᱱᱟ, ᱟᱱᱫᱳᱞᱚᱱ ᱨᱮᱜᱮ ᱠᱚ ᱛᱟᱦᱮᱱᱟ, ᱡᱤᱛᱠᱟᱹᱨ ᱫᱚ ᱛᱤᱥ ᱦᱚᱸ ᱵᱟᱝ ᱦᱩᱭᱩᱜᱼᱟ᱾ ᱟᱵᱚ ᱫᱚ ᱟᱱᱫᱳᱞᱚᱱ ᱛᱮᱜᱮ ᱵᱚᱱ ᱜᱩᱡᱩᱜᱼᱟ, ᱦᱚᱨ ᱨᱮᱜᱮ ᱵᱚᱱ ᱜᱩᱡᱩᱜᱼᱟ, ᱢᱮᱱᱠᱷᱟᱱ ᱟᱵᱚᱣᱟᱜ ᱡᱤᱛᱠᱟᱹᱨ ᱫᱚ ᱵᱟᱝ ᱦᱩᱭᱩᱜᱼᱟ᱾ ᱡᱚᱛᱚ ᱫᱤᱱ ᱟᱵᱚᱣᱟᱜ ᱥᱟᱢᱟᱡᱤᱠ ᱡᱟᱦᱟᱸ ᱫᱟᱹᱵᱤ ᱠᱚ, ᱟᱵᱚᱣᱟᱜ ᱡᱟᱦᱟᱸ ᱟᱹᱫᱤᱵᱟᱹᱥᱤ ᱥᱚᱢᱟᱡᱽ ᱠᱷᱚᱱ ᱡᱟᱦᱟᱸ ᱫᱟᱹᱵᱤ ᱫᱟᱣᱟ ᱠᱚ ᱨᱟᱠᱟᱵ ᱠᱟᱱᱟ, ᱱᱚᱣᱟ ᱫᱟᱹᱵᱤ ᱫᱟᱣᱟ ᱠᱚ ᱡᱚᱛᱚ ᱫᱤᱱ ᱨᱟᱡᱽᱱᱤᱛᱤ ᱨᱮ ᱵᱟᱝ ᱛᱟᱠᱮᱨᱚᱜᱼᱟ, ᱨᱟᱡᱽᱱᱤᱛᱤ ᱨᱮ ᱵᱟᱝ ᱨᱟᱣᱟᱜᱼᱟ, ᱛᱚᱛᱚ ᱫᱤᱱ ᱟᱵᱚᱣᱟᱜ ᱡᱤᱛᱠᱟᱹᱨ ᱨᱮᱱᱟᱜ ᱟᱥᱟ ᱫᱚ ᱠᱷᱩᱵ ᱠᱚᱢ ᱜᱮᱭᱟ᱾ ᱦᱮᱸ, ᱦᱩᱭᱩᱜᱼᱟ, ᱟᱹᱰᱤ ᱠᱷᱮᱛᱨᱮ ᱨᱮ ᱪᱮᱫᱠᱟ ᱦᱩᱭᱩᱜᱼᱟ, ᱡᱟᱦᱟᱸ ᱞᱮᱠᱟ ᱥᱚᱢᱟᱡᱽ ᱥᱚᱝᱜᱚᱴᱷᱚᱱ ᱨᱮᱱᱟᱜ ᱟᱱᱫᱳᱞᱚᱱ ᱟᱨ ᱵᱟᱝ ᱡᱟᱦᱟᱸ ᱟᱱᱫᱳᱞᱚᱱ, ᱢᱟᱱᱮ ᱯᱩᱨᱟᱹ ᱟᱹᱛᱷᱟᱹᱢ ᱡᱚᱱᱚᱜᱚᱱᱟᱜ ᱡᱟᱦᱟᱸ ᱟᱱᱫᱳᱞᱚᱱ, ᱱᱚᱣᱟ ᱢᱟᱨᱟᱝ ᱡᱚᱱᱚᱜᱚᱱᱟᱜ ᱟᱱᱫᱳᱞᱚᱱ ᱟᱨ ᱵᱟᱝ ᱢᱟᱨᱟᱝ ᱢᱤᱫ ᱡᱚᱱᱚᱜᱚᱱ ᱢᱤᱫ ᱠᱟᱛᱮ ᱡᱟᱦᱟᱸ ᱟᱱᱫᱳᱞᱚᱱ, ᱱᱚᱝᱠᱟ ᱠᱟᱛᱮ ᱟᱱᱫᱳᱞᱚᱱ ᱨᱮ ᱥᱚᱨᱠᱟᱨᱮ ᱵᱚᱛᱚᱨ ᱞᱮᱱᱠᱷᱟᱱ ᱛᱚᱵᱮ ᱜᱮ ᱚᱱᱟ ᱩᱭᱦᱟᱹᱨ ᱵᱷᱟᱵᱽᱱᱟᱭᱟ, ᱟᱨ ᱵᱟᱝᱠᱷᱟᱱ ᱵᱟᱝ᱾ ᱟᱨ ᱢᱤᱫᱴᱟᱝ ᱱᱮᱜᱮᱴᱤᱵᱷᱤᱴᱤ ᱥᱚᱨᱠᱟᱨᱟᱜ, ᱚᱱᱟ ᱫᱚ ᱵᱤᱨᱳᱫᱷᱤ ᱠᱚ ᱡᱩᱫᱤ ᱯᱮᱥᱟᱨ ᱠᱚ ᱮᱢᱟᱭᱟ, ᱵᱤᱨᱳᱫᱷᱤ ᱠᱚ ᱡᱩᱫᱤ ᱚᱱᱟ ᱡᱟᱦᱟᱸ ᱫᱟᱹᱵᱤ ᱫᱟᱣᱟ ᱠᱚ ᱢᱟᱱᱮ ᱚᱥᱛᱨᱚ ᱠᱟᱛᱮ ᱡᱩᱫᱤ ᱠᱚ ᱞᱟᱹᱲᱦᱟᱹᱭᱟ, ᱛᱟᱦᱚᱞᱮ ᱠᱤᱱᱛᱩ ᱡᱟᱦᱟᱸᱭ ᱨᱟᱱᱤᱝ ᱥᱚᱨᱠᱟᱨᱮ ᱛᱟᱦᱮᱱᱟ, ᱩᱱᱤ ᱯᱮᱥᱟᱨ ᱨᱮ ᱧᱩᱨᱩᱜᱼᱟ᱾ ᱢᱮᱱᱠᱷᱟᱱ ᱟᱵᱚ ᱢᱟ ᱧᱮᱞᱚᱜ ᱠᱟᱱᱟ, ᱟᱵᱚᱨᱮᱱ ᱡᱟᱦᱟᱸ ᱥᱴᱮᱴ ᱨᱮᱜᱮ ᱟᱵᱚᱨᱮᱱ ᱥᱚᱨᱠᱟᱨ ᱦᱚᱸ ᱡᱟᱦᱟᱸ ᱞᱮᱠᱟ, ᱵᱤᱨᱳᱫᱷᱤ ᱠᱚ ᱚᱱᱠᱟ ᱜᱮ᱾ ᱠᱟᱨᱚᱱ ᱥᱚᱨᱠᱟᱨ ᱦᱚᱸ ᱟᱵᱚᱨᱮᱱ ᱫᱚ ᱵᱟᱝ ᱠᱟᱱᱟ ᱠᱚ, ᱩᱱᱠᱩ ᱨᱮᱱ ᱜᱮ, ᱟᱨ ᱵᱤᱨᱳᱫᱷᱤ ᱠᱚ ᱦᱚᱸ ᱩᱱᱠᱩ ᱨᱮᱱ ᱜᱮ᱾ ᱚᱱᱟ ᱠᱟᱨᱚᱱ ᱛᱮ ᱟᱵᱚᱣᱟᱜ ᱫᱟᱹᱵᱤ ᱫᱟᱣᱟ ᱫᱚ ᱟᱹᱰᱤ ᱥᱟᱺᱜᱤᱧ ᱨᱮᱜᱮ ᱛᱟᱦᱮᱱ ᱠᱟᱱᱟ᱾ ᱢᱮᱱᱠᱷᱟᱱ ᱟᱵᱚᱣᱟᱜ ᱨᱟᱡᱽ, ᱟᱹᱰᱤ ᱜᱟᱱ ᱦᱚᱲ ᱜᱮ ᱱᱤᱛ ᱦᱚᱸᱠᱚ ᱢᱮᱱ ᱜᱮᱭᱟ ᱡᱮ ᱨᱟᱡᱽᱱᱤᱛᱤ ᱵᱟᱵᱚ ᱠᱚᱨᱟᱣᱟ, ᱢᱮᱱᱠᱷᱟᱱ ᱨᱟᱡᱽᱱᱤᱛᱤ ᱠᱚᱨᱟᱣ ᱨᱮᱱᱟᱜ ᱫᱚᱨᱠᱟᱨ ᱢᱮᱱᱟᱜᱼᱟ᱾ ᱟᱵᱚᱣᱟᱜ ᱫᱟᱹᱵᱤ ᱫᱟᱣᱟ ᱠᱚ ᱨᱟᱡᱽᱱᱤᱛᱤ ᱢᱚᱦᱚᱞ ᱨᱮ ᱪᱚᱨᱪᱟ ᱨᱮᱱᱟᱜ ᱵᱤᱥᱚᱭ ᱫᱚᱨᱠᱟᱨ ᱢᱮᱱᱟᱜᱼᱟ᱾ ᱨᱟᱡᱽᱱᱤᱛᱤ ᱢᱚᱦᱚᱞ ᱨᱮ ᱪᱚᱨᱪᱟᱜ ᱢᱟ, ᱟᱞᱳᱪᱚᱱᱟ ᱢᱟ, ᱥᱚᱢᱟᱞᱳᱪᱚᱱᱟ ᱢᱟ, ᱛᱚᱵᱮ ᱜᱮ ᱟᱵᱚᱣᱟᱜ ᱨᱟᱡᱽᱱᱤᱛᱤ ᱨᱮᱱᱟᱜ, ᱟᱵᱚᱣᱟᱜ ᱡᱟᱦᱟᱸ ᱥᱟᱢᱟᱡᱤᱠ ᱫᱟᱹᱵᱤ ᱠᱚ, ᱱᱚᱣᱟ ᱠᱚ ᱨᱟᱡᱽᱱᱤᱛᱤ ᱨᱮᱱᱟᱜ ᱫᱟᱹᱵᱤ ᱞᱮᱠᱟ ᱥᱟᱢᱟᱝᱚᱜᱼᱟ, ᱟᱨ ᱛᱚᱵᱮ ᱜᱮ ᱟᱵᱚᱣᱟᱜ ᱚᱱᱟ ᱫᱟᱹᱵᱤ ᱠᱚ ᱯᱮᱨᱮᱡ ᱯᱩᱨᱩᱱ ᱫᱟᱲᱮᱭᱟᱜᱼᱟ᱾ ᱚᱱᱟ ᱢᱟᱲᱟᱝ ᱫᱚ ᱥᱚᱢᱵᱷᱚᱵ ᱵᱟᱝ ᱠᱟᱱᱟ᱾ ᱟᱨ ᱫᱚᱥᱨᱟ ᱥᱚᱢᱵᱷᱚᱵ ᱫᱚ, ᱡᱩᱫᱤ ᱥᱟᱸᱜᱮ ᱦᱚᱲ, ᱦᱟᱡᱟᱨ ᱦᱟᱡᱟᱨ ᱞᱟᱠᱷ ᱞᱟᱠᱷ ᱦᱚᱲ ᱟᱛᱮᱫ ᱡᱩᱫᱤ ᱦᱚᱨ ᱨᱮᱠᱚ ᱟᱬᱜᱚᱱᱟ, ᱩᱱ ᱠᱤᱱᱛᱩ ᱨᱟᱡᱽᱱᱳᱭᱛᱤᱠ, ᱢᱟᱱᱮ ᱚᱱᱟ ᱥᱟᱢᱟᱡᱤᱠ ᱫᱟᱹᱵᱤ ᱫᱚ ᱨᱟᱡᱽᱱᱳᱭᱛᱤᱠ ᱫᱟᱹᱵᱤ ᱨᱮ ᱠᱚᱱᱵᱷᱟᱨᱴᱚᱜᱼᱟ᱾ ᱨᱟᱡᱽᱱᱳᱭᱛᱤᱠ ᱯᱟᱨᱴᱤ ᱠᱚ ᱮᱴᱟᱜ, ᱢᱟᱱᱮ ᱨᱟᱱᱤᱝ ᱮ ᱩᱭᱦᱟᱹᱨᱟ, ᱡᱟᱦᱟᱸ ᱥᱚᱨᱠᱟᱨ ᱢᱮᱱᱟᱭᱟ ᱩᱱᱤ ᱩᱭᱦᱟᱹᱨᱟᱭ, ᱵᱤᱨᱳᱫᱷᱤ ᱠᱚᱠᱚ ᱦᱟᱛᱤᱭᱟᱨᱟ ᱚᱱᱟ ᱡᱟᱦᱟᱸ ᱫᱟᱹᱵᱤ, ᱟᱨ ᱤᱧ ᱠᱚ ᱜᱷᱟᱹᱞ ᱫᱟᱲᱮᱭᱟᱹᱧᱟ, ᱢᱤᱫᱴᱟᱝ ᱢᱟᱥ ᱟᱹᱰᱤ ᱢᱟᱨᱟᱝ ᱛᱮ ᱟᱹᱰᱤ ᱥᱟᱸᱜᱮ ᱦᱚᱲᱟᱜ ᱵᱷᱳᱴ ᱠᱚ ᱧᱟᱢ ᱫᱟᱲᱮᱭᱟᱜᱼᱟ, ᱱᱚᱣᱟ ᱠᱟᱨᱚᱱ ᱛᱮ ᱚᱱᱟ ᱫᱟᱹᱵᱤ ᱢᱟᱱᱚᱛ ᱮᱢ ᱦᱩᱭᱩᱜ ᱛᱤᱧᱟᱹ᱾ ᱢᱮᱱᱠᱷᱟᱱ ᱟᱵᱚ ᱢᱟ ᱱᱚᱝᱠᱟ ᱵᱟᱝ ᱜᱷᱚᱴᱟᱜ ᱠᱟᱱᱟ᱾ ᱟᱵᱚᱨᱮᱱ ᱥᱚᱡᱷᱮ ᱠᱟᱛᱷᱟ ᱛᱮ ᱦᱩᱭᱩᱜ ᱠᱟᱱᱟ, ᱠᱤᱪᱷᱩ ᱜᱟᱱ ᱦᱚᱲ ᱠᱚ ᱢᱮᱱᱟ ᱨᱟᱡᱽᱱᱤᱛᱤ ᱫᱚ ᱮᱠᱵᱟᱨᱮ ᱵᱟᱹᱲᱤᱡᱼᱟ, ᱢᱚᱴᱮ ᱵᱟᱝ᱾ ᱟᱵᱚ ᱨᱟᱡᱽᱱᱤᱛᱤ ᱵᱟᱵᱚ ᱜᱟᱱᱮᱫ ᱛᱮᱜᱮ, ᱨᱟᱡᱽᱱᱤᱛᱤ ᱠᱷᱚᱱ ᱥᱟᱦᱟ ᱥᱟᱺᱜᱤᱧ ᱨᱮ ᱢᱮᱱᱟᱜ ᱵᱚᱱ ᱛᱮᱜᱮ, ᱟᱨ ᱨᱟᱡᱽᱱᱤᱛᱤ ᱡᱟᱦᱟᱸ ᱞᱮᱠᱟ ᱵᱷᱩᱞ ᱱᱤᱛᱤ ᱪᱟᱞᱟᱜ ᱠᱟᱱᱟ, ᱱᱚᱣᱟ ᱧᱮᱞ ᱠᱟᱛᱮ ᱜᱮ ᱟᱵᱚ ᱱᱤᱛᱚᱜ ᱵᱚᱱ ᱵᱷᱟᱹᱲᱩᱢᱵᱷᱟᱜ ᱠᱟᱱᱟ ᱟᱨ ᱵᱟᱵᱚ ᱪᱟᱞᱟᱜ ᱠᱟᱱ ᱛᱮᱜᱮ ᱛᱮᱦᱮᱧ ᱟᱵᱚᱣᱟᱜ ᱫᱟᱹᱵᱤ ᱫᱟᱣᱟ ᱠᱚ ᱵᱟᱝ ᱯᱮᱨᱮᱡ ᱯᱩᱨᱚᱱᱚᱜ ᱠᱟᱱᱟ᱾ ᱛᱮᱦᱮᱧ ᱥᱠᱩᱞ ᱨᱮᱱᱟᱜ ᱫᱟᱹᱵᱤ ᱫᱟᱣᱟᱢ ᱞᱟᱹᱭ, ᱛᱮᱦᱮᱧ ᱯᱷᱮᱠ ᱮᱥᱴᱤ ᱨᱮᱱᱟᱜ, ᱟᱵᱚ ᱳᱭᱮᱥᱴ ᱵᱮᱝᱜᱚᱞ ᱨᱮ ᱯᱷᱮᱠ ᱮᱥᱴᱤ ᱨᱮᱱᱟᱜ ᱠᱟᱛᱷᱟ ᱞᱟᱹᱭ ᱢᱟ᱾ ᱯᱷᱮᱠ ᱮᱥᱴᱤ ᱨᱮᱱᱟᱜ ᱱᱩᱱᱟᱹᱜ ᱜᱟᱱ ᱯᱷᱮᱠ ᱛᱮᱠᱚ ᱯᱮᱨᱮᱡ ᱪᱟᱵᱟᱭᱮᱱᱟ ᱥᱟᱱᱟᱢ ᱠᱚ, ᱢᱚᱱᱰᱚᱞ, ᱪᱮᱴᱟᱨᱡᱤ, ᱵᱮᱱᱟᱨᱡᱤ, ᱥᱟᱱᱟᱢ ᱠᱚᱠᱚ ᱯᱮᱨᱮᱡ ᱟᱠᱟᱱᱟ᱾ ᱢᱟᱱᱮ ᱱᱚᱣᱟ ᱯᱚᱥᱪᱤᱢ ᱵᱟᱝᱞᱟ ᱨᱮ ᱱᱚᱝᱠᱟᱱ ᱡᱟᱹᱛᱤ, ᱢᱟᱱᱮ ᱟᱠᱚᱣᱟᱜ ᱯᱟᱹᱨᱤᱥ ᱵᱟᱹᱱᱩᱜᱼᱟ, ᱥᱟᱱᱟᱢ ᱯᱟᱹᱨᱤᱥ ᱨᱮᱱ ᱦᱚᱲ ᱠᱚᱜᱮ ᱱᱚᱣᱟ ᱮᱥᱴᱤ ᱥᱟᱨᱴᱤᱯᱷᱤᱠᱮᱴ ᱠᱚ ᱧᱟᱢ ᱢᱩᱪᱟᱹᱫ ᱟᱠᱟᱫᱟ ᱞᱟᱹᱭ ᱜᱟᱱᱚᱜᱼᱟ᱾ ᱢᱮᱱᱠᱷᱟᱱ ᱮᱱᱦᱚᱸ ᱟᱵᱚ ᱟᱹᱫᱤᱵᱟᱹᱥᱤ ᱵᱚᱱ ᱟᱱᱫᱳᱞᱚᱱᱮᱫ ᱨᱮᱦᱚᱸ ᱱᱚᱣᱟ ᱨᱟᱡᱽᱱᱤᱛᱤ ᱨᱮ ᱪᱮᱫ ᱮᱥᱮᱨ ᱜᱮ ᱵᱟᱭ ᱧᱩᱨᱩᱜ ᱠᱟᱱᱟ, ᱯᱨᱚᱵᱷᱟᱵᱽ ᱜᱮ ᱵᱟᱭ ᱧᱩᱨᱩᱜ ᱠᱟᱱᱟ ᱟᱨ ᱵᱟᱵᱚ ᱧᱩᱨ ᱦᱚᱪᱚ ᱫᱟᱲᱮᱭᱟᱜ ᱠᱟᱱᱟ᱾ ᱠᱟᱨᱚᱱ ᱟᱵᱚ ᱠᱚ ᱵᱟᱲᱟᱭᱟ ᱱᱩᱠᱩ ᱫᱚ ᱦᱚᱨ ᱨᱮᱜᱮ ᱠᱚ ᱟᱱᱫᱳᱞᱚᱱᱟ᱾ ᱱᱩᱠᱩ ᱢᱟ ᱛᱮᱦᱮᱧ ᱱᱚᱰᱮ ᱦᱟᱸᱰᱮ ᱠᱚ ᱰᱮᱯᱩᱴᱮᱥᱚᱱᱟ, ᱱᱚᱰᱮ ᱠᱚ ᱰᱮᱯᱩᱴᱮᱥᱚᱱᱟ, ᱱᱚᱣᱟ ᱜᱮ ᱛᱟᱠᱚ ᱢᱩᱨᱟᱹᱫ ᱥᱟᱱᱛᱟᱲ ᱟᱹᱫᱤᱵᱟᱹᱥᱤ ᱟᱨ ᱥᱚᱢᱟᱡᱽ ᱥᱚᱝᱜᱚᱴᱷᱚᱱ ᱠᱚᱨᱮᱱᱟᱜ᱾ ᱱᱚᱣᱟ ᱠᱷᱚᱱ ᱢᱟᱨᱟᱝ ᱢᱩᱨᱟᱹᱫ ᱫᱚ ᱵᱟᱹᱱᱩᱜ ᱛᱟᱠᱚᱣᱟ ᱞᱟᱹᱭ ᱜᱟᱱᱚᱜᱼᱟ᱾ ᱟᱨ ᱚᱱᱟ ᱠᱚ ᱵᱩᱡᱷᱟᱹᱣ ᱛᱮᱜᱮ ᱛᱮᱦᱮᱧ ᱟᱵᱚᱣᱟᱜ ᱫᱟᱹᱵᱤ ᱫᱟᱣᱟ ᱠᱚᱫᱚ ᱪᱮᱫ ᱫᱟᱹᱵᱤ ᱫᱟᱣᱟ ᱦᱚᱸ ᱞᱮᱠᱟ ᱵᱟᱠᱚ ᱢᱚᱱᱮᱭᱟ᱾ ᱠᱟᱨᱚᱱ ᱵᱟᱲᱟᱭᱟᱠᱚ ᱱᱚᱣᱟ ᱯᱷᱮᱠ ᱮᱥᱴᱤ ᱠᱟᱛᱮ ᱫᱚ ᱟᱠᱚᱨᱮᱱ ᱦᱚᱲ ᱫᱤᱠᱩ ᱯᱩᱥᱤ ᱠᱚᱜᱮ ᱠᱚ ᱠᱤᱥᱟᱹᱲᱚᱜ ᱠᱟᱱᱟ ᱥᱮ ᱞᱟᱦᱟ ᱥᱮᱫ ᱩᱱᱠᱩᱣᱟᱜ ᱜᱮ ᱮᱰᱵᱷᱟᱱᱴᱮᱡᱽ ᱫᱚᱠᱚ ᱧᱟᱢᱮᱜᱼᱟ᱾ ᱟᱵᱚ ᱢᱟᱛᱚ ᱵᱟᱝᱟ, ᱟᱵᱚ ᱫᱚᱠᱚ ᱜᱚᱡᱮᱫ ᱵᱚᱱᱟ᱾ ᱚᱱᱟ ᱠᱟᱨᱚᱱ ᱛᱮ ᱟᱵᱚᱣᱟᱜ ᱫᱟᱹᱵᱤ ᱠᱚᱫᱚ ᱩᱱᱠᱩ ᱵᱟᱠᱚ ᱞᱟᱹᱭᱟ᱾ ᱨᱟᱡᱽᱱᱤᱛᱤ ᱨᱮᱱ ᱡᱟᱦᱟᱸᱭ ᱱᱮᱛᱟ ᱠᱚ ᱢᱮᱱᱟᱜ ᱠᱚᱣᱟ ᱱᱩᱠᱩ ᱵᱟᱠᱚ ᱞᱟᱹᱭᱟ᱾ ᱟᱨ ᱱᱚᱣᱟ ᱞᱟᱹᱭ ᱞᱟᱹᱜᱤᱫ ᱛᱮ ᱟᱵᱚᱨᱮᱱ ᱨᱟᱡᱽᱱᱤᱛᱤ ᱵᱤᱫ ᱠᱚ ᱵᱮᱱᱟᱣ ᱨᱟᱠᱟᱵ ᱫᱚᱨᱠᱟᱨ, ᱟᱵᱚᱨᱮᱱ ᱨᱟᱡᱽᱱᱤᱛᱤ ᱱᱮᱛᱟ ᱠᱚ ᱵᱮᱱᱟᱣ ᱨᱟᱠᱟᱵ ᱫᱚᱨᱠᱟᱨ, ᱟᱵᱚᱣᱟᱜ ᱫᱟᱹᱵᱤ ᱫᱟᱣᱟ ᱠᱚ ᱨᱟᱡᱽᱱᱤᱛᱤ ᱯᱞᱟᱴᱯᱷᱚᱨᱢ ᱨᱮ ᱡᱟᱜᱟᱣ ᱫᱚᱨᱠᱟᱨ, ᱛᱚᱵᱮᱱᱟ ᱜᱮ ᱦᱩᱭᱩᱜᱼᱟ, ᱵᱟᱝᱠᱷᱟᱱ ᱵᱟᱝ ᱦᱩᱭᱩᱜᱼᱟ᱾ ᱛᱮᱦᱮᱧ ᱯᱷᱮᱠ ᱮᱥᱴᱤ ᱥᱟᱨᱴᱤᱯᱷᱤᱠᱮᱴ ᱮᱢ ᱞᱟᱹᱭ, ᱛᱮᱦᱮᱧ ᱥᱟᱱᱛᱟᱞᱤ ᱮᱰᱩᱠᱮᱥᱚᱱ ᱵᱳᱨᱰ ᱮᱢ ᱞᱟᱹᱭ, ᱯᱩᱨᱟᱹ ᱥᱟᱢᱟᱝ ᱜᱮ᱾ ᱡᱩᱫᱤ ᱳᱭᱮᱥᱴ ᱵᱮᱝᱜᱚᱞ ᱨᱮ ᱛᱮᱦᱮᱧ ᱯᱷᱮᱠ ᱮᱥᱴᱤ ᱥᱟᱨᱴᱤᱯᱷᱤᱠᱮᱴ ᱞᱟᱹᱜᱤᱫ ᱡᱩᱫᱤ ᱵᱤᱡᱮᱯᱤ ᱨᱚᱲ ᱨᱟᱠᱟᱵ ᱠᱮᱭᱟᱭ, ᱛᱟᱦᱚᱞᱮ ᱱᱩᱭ ᱥᱚᱨᱠᱟᱨ ᱮᱢ, ᱢᱟᱱᱮ ᱩᱭᱦᱟᱹᱨ ᱛᱮ ᱵᱟᱫᱽᱫᱷᱚ ᱠᱚᱜᱼᱟ ᱡᱮ ᱥᱟᱹᱨᱤ ᱜᱮᱛᱚ ᱯᱷᱮᱠ ᱮᱥᱴᱤ ᱥᱟᱨᱴᱤᱯᱷᱤᱠᱮᱴ ᱱᱩᱱᱟᱹᱜ ᱦᱩᱭ ᱟᱠᱟᱱᱟ, ᱱᱚᱣᱟ ᱠᱚ ᱟᱹᱰᱤᱴᱟ ᱠᱮᱱᱥᱮᱞ ᱫᱚᱨᱠᱟᱨ ᱢᱮᱱᱟᱜᱼᱟ, ᱵᱟᱝᱠᱷᱟᱱ ᱠᱤᱱᱛᱩ ᱤᱧ ᱵᱷᱳᱴ ᱜᱮᱫᱚᱜ ᱛᱤᱧᱟ ᱟᱨ ᱵᱷᱳᱴ ᱪᱟᱵᱟᱜ ᱛᱤᱧᱟ᱾ ᱱᱚᱣᱟ ᱠᱤᱱᱛᱩ ᱩᱭᱦᱟᱹᱨᱟᱭ᱾ ᱚᱱᱠᱟᱜᱮ ᱛᱮᱦᱮᱧ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ, ᱱᱚᱣᱟ ᱤᱫᱤ ᱠᱟᱛᱮ ᱡᱟᱦᱟᱸ ᱞᱮᱠᱟ ᱥᱟᱹᱨᱤ ᱥᱟᱨᱱᱟ ᱯᱟᱥ ᱟᱠᱟᱫᱟ, ᱚᱱᱠᱟᱜᱮ ᱥᱚᱨᱠᱟᱨ ᱦᱚᱸ, ᱮᱴᱟᱜ ᱥᱚᱨᱠᱟᱨ ᱡᱟᱦᱟᱸᱭ ᱠᱮᱱᱫᱨᱚ ᱥᱚᱨᱠᱟᱨ ᱢᱮᱱᱟᱜᱼᱟ, ᱩᱱᱤ ᱯᱮᱥᱟᱨ ᱮ ᱮᱢ ᱫᱚᱨᱠᱟᱨ ᱟᱨ ᱯᱮᱥᱟᱨ ᱮ ᱮᱢ ᱠᱮᱭᱟ ᱡᱮ ᱤᱧ ᱵᱷᱳᱴ ᱤᱧ ᱧᱟᱢᱟ᱾ ᱢᱮᱱᱠᱷᱟᱱ ᱵᱟᱝᱟ, ᱟᱵᱚᱣᱟᱜ ᱫᱟᱹᱵᱤ ᱫᱟᱣᱟ ᱠᱚ, ᱟᱵᱚ ᱟᱹᱫᱤᱵᱟᱹᱥᱤ ᱨᱮ ᱡᱟᱦᱟᱸ ᱥᱚᱝᱵᱤᱫᱷᱟᱱ ᱚᱫᱷᱤᱠᱟᱨ ᱠᱚ ᱢᱮᱱᱟᱜᱼᱟ ᱟᱹᱫᱤᱵᱟᱹᱥᱤᱭᱟᱜ, ᱚᱱᱟ ᱠᱚ ᱤᱫᱤ ᱠᱟᱛᱮ ᱨᱮ ᱚᱱᱟ ᱥᱮᱢ ᱜᱮ᱾ ᱠᱟᱨᱚᱱ ᱟᱵᱚᱣᱟᱜ ᱡᱟᱦᱟᱸ ᱫᱟᱹᱵᱤ ᱫᱟᱣᱟ ᱠᱚ, ᱥᱟᱢᱟᱡᱤᱠ ᱫᱟᱹᱵᱤ ᱫᱟᱣᱟ ᱠᱚ, ᱱᱚᱣᱟ ᱡᱚᱛᱚ ᱫᱤᱱ ᱟᱵᱚᱣᱟᱜ ᱨᱟᱡᱽᱱᱳᱭᱛᱤᱠ ᱫᱟᱹᱵᱤ ᱫᱟᱣᱟ ᱨᱮ ᱵᱟᱭ ᱠᱚᱱᱵᱷᱟᱨᱴᱚᱜᱼᱟ, ᱩᱱᱟᱹᱜ ᱫᱤᱱ ᱫᱚ ᱟᱵᱚᱣᱟᱜ ᱫᱟᱹᱵᱤ ᱫᱟᱣᱟ ᱧᱟᱢ ᱫᱚ ᱟᱹᱰᱤ ᱟᱸᱡᱷᱟᱴ ᱜᱮᱭᱟ ᱟᱨ ᱚᱱᱠᱟ ᱫᱤᱨᱜᱷᱚ ᱢᱮᱭᱟᱫᱤ ᱜᱮ ᱦᱩᱭᱩᱜᱼᱟ᱾ ᱞᱟᱵᱷ ᱪᱮᱫ ᱦᱚᱸ ᱵᱟᱝ ᱦᱩᱭᱩᱜᱼᱟ, ᱯᱩᱨᱩᱥᱮᱨ ᱯᱚᱨ ᱯᱩᱨᱩᱥ ᱪᱟᱞᱟᱜᱼᱟ, ᱢᱮᱱᱠᱷᱟᱱ ᱟᱵᱚᱣᱟᱜ ᱫᱟᱹᱵᱤ ᱫᱟᱣᱟ ᱵᱟᱝ ᱧᱟᱢᱚᱜᱼᱟ᱾ ᱱᱚᱣᱟ ᱜᱮ ᱤᱧ ᱯᱟᱦᱴᱟ ᱥᱮᱫ ᱠᱷᱚᱱ ᱦᱩᱰᱤᱧ ᱵᱤᱪᱟᱹᱨ᱾ ᱟᱯᱮ ᱟᱯᱮ ᱠᱚᱣᱟᱜ ᱳᱯᱤᱱᱤᱭᱚᱱ ᱱᱤᱦᱟᱹᱛ ᱯᱮ ᱥᱚᱫᱚᱨᱟ᱾ ᱢᱟ ᱮᱱᱠᱷᱟᱱ ᱡᱚᱦᱟᱨ᱾